ᱯᱚᱥᱪᱤᱢ ᱵᱟᱝᱞᱟ ᱨᱮᱱ ᱟᱹᱫᱤᱵᱟᱹᱥᱤ ᱨᱮᱱ ᱵᱩᱫᱽᱫᱷᱤᱡᱤᱵᱤ ᱠᱚ ᱩᱱᱠᱩᱣᱟᱜ ᱫᱤᱢᱟᱜᱽ ᱥᱤᱵᱟᱹᱲ ᱞᱟᱹᱜᱤᱫ, ᱩᱱᱠᱩ ᱨᱟᱲᱮᱡ ᱠᱚ ᱞᱟᱹᱜᱤᱫ, ᱴᱷᱟᱱᱰᱟ ᱠᱚ ᱞᱟᱹᱜᱤᱫ᱾ ᱛᱚ ᱱᱚᱣᱟ ᱯᱚᱥᱪᱤᱢ ᱵᱟᱝᱞᱟ ᱨᱮ ᱴᱤᱮᱥᱤ ᱛᱮᱭᱟᱨᱮᱱ, ᱯᱚᱥᱪᱤᱢ ᱵᱟᱝᱞᱟ ᱨᱮᱱ ᱵᱤᱥᱮᱥ ᱠᱟᱭᱛᱮ ᱡᱮᱦᱮᱛᱩ ᱟᱹᱫᱤᱵᱟᱹᱥᱤ ᱢᱮᱴᱟᱨ ᱠᱟᱱᱟ ᱱᱚᱣᱟ, ᱛᱚ ᱟᱹᱫᱤᱵᱟᱹᱥᱤ ᱨᱮᱱ ᱵᱩᱫᱽᱫᱷᱤᱡᱤᱵᱤ ᱴᱷᱮᱱ ᱤᱧ ᱟᱯᱤᱞ ᱤᱧ ᱫᱚᱦᱚᱭᱟ ᱡᱮ ᱠᱚᱱᱥᱴᱤᱴᱤᱭᱩᱥᱚᱱ ᱫᱚ ᱟᱵᱚᱨᱮᱱ ᱟᱹᱫᱤᱵᱟᱹᱥᱤ ᱨᱮᱱ ᱵᱩᱫᱽᱫᱷᱤᱡᱤᱵᱤ ᱠᱚᱫᱚ ᱪᱮᱫ ᱵᱟᱠᱚ ᱧᱮᱞ ᱟᱠᱟᱫᱟ? ᱠᱚᱱᱥᱴᱤᱴᱤᱭᱩᱥᱚᱱ ᱫᱚᱠᱚ ᱯᱟᱲᱦᱟᱣ ᱠᱟᱫᱟ ᱥᱮ ᱵᱟᱝ? ᱡᱩᱫᱤ ᱵᱟᱠᱚ ᱧᱮᱞ ᱠᱟᱜ ᱠᱷᱟᱱ, ᱛᱟᱦᱞᱮ ᱠᱚᱱᱥᱴᱤᱴᱤᱭᱩᱥᱚᱱ ᱠᱤᱨᱤᱧ ᱠᱟᱛᱮ ᱯᱟᱲᱦᱟᱣ ᱛᱟᱵᱚᱱ ᱯᱮ᱾ ᱟᱨ ᱠᱚᱱᱥᱴᱤᱴᱤᱭᱩᱥᱚᱱ ᱢᱟᱨᱯᱷᱚᱛ ᱡᱚᱠᱷᱚᱱ ᱟᱵᱚᱣᱟᱜ ᱴᱤᱮᱥᱤ ᱵᱟᱝ ᱛᱟᱦᱮᱱᱟ, ᱚᱱᱟ ᱴᱤᱮᱥᱤ ᱨᱮᱱᱟᱜ ᱠᱳᱱᱳ ᱢᱚᱨᱡᱟᱫᱟ ᱜᱮ ᱵᱟᱝ ᱛᱟᱦᱮᱱᱟ᱾ ᱚᱱᱟ ᱴᱤᱮᱥᱤ ᱫᱚ ᱟᱵᱚᱣᱟᱜ ᱞᱟᱦᱟᱱᱛᱤ ᱟᱨ ᱵᱷᱟᱹᱞᱟᱹᱭ ᱨᱮᱱᱟᱜ ᱰᱟᱦᱟᱨ ᱫᱚ ᱵᱟᱭ ᱯᱷᱟᱭᱞᱟᱣ ᱫᱟᱲᱮᱭᱟᱜᱼᱟ᱾ ᱛᱚ ᱚᱱᱟ ᱠᱷᱟᱹᱛᱤᱨ ᱛᱮ ᱤᱧ ᱯᱚᱥᱪᱤᱢ ᱵᱟᱝᱞᱟ ᱨᱮᱱ ᱟᱹᱫᱤᱵᱟᱹᱥᱤ ᱨᱮᱱ ᱟᱹᱜᱩᱣᱟᱹ ᱠᱚᱴᱷᱮᱱ ᱤᱧ ᱟᱨᱫᱟᱥ ᱤᱧ ᱫᱚᱦᱚᱭᱮᱫᱟ, ᱦᱚᱭ ᱥᱚᱝᱵᱤᱫᱷᱟᱱ ᱵᱟᱝ ᱯᱮ ᱵᱟᱲᱟᱭ ᱠᱷᱟᱡ ᱥᱚᱝᱵᱤᱫᱷᱟᱱ ᱯᱟᱲᱦᱟᱣ ᱛᱟᱵᱚᱱ ᱯᱮ, ᱟᱨ ᱥᱚᱝᱵᱤᱫᱷᱟᱱ ᱠᱤ ᱢᱟᱨᱯᱷᱚᱛ ᱴᱤᱮᱥᱤ ᱡᱟᱛᱮ ᱛᱮᱭᱟᱨᱚᱜ ᱢᱟ, ᱚᱱᱟ ᱢᱟᱲᱟᱝ ᱨᱮ ᱯᱚᱧᱪᱚᱢ ᱥᱤᱰᱩᱞ ᱱᱚᱣᱟ ᱰᱤᱠᱞᱮᱭᱟᱨᱚᱜ ᱢᱟ, ᱱᱚᱣᱟ ᱵᱟᱠᱷᱨᱟ ᱟᱣᱟᱡᱽ ᱞᱟᱜᱟᱣ ᱞᱟᱜᱟᱜᱼᱟ᱾ হুল জোহার জানাই। তো সাথীয়, আজকে যে চর্চার জন্য বিষয় রাখা হয়েছে, 1 নম্বর যেটা উন্নয়নের নামে এবং প্রাকৃতিক পরিবেশ ও বন্য প্রাণীদের সংরক্ষণের নামে আদিবাসীদের জল জমি জঙ্গল থেকে উৎখাত করা, শাসক বর্গ দ্বারা আদিবাসীদের অস্তিত্বকে সমাপ্ত করার ষড়যন্ত্র এক বিশ্লেষণ। এছাড়াও আরও তিনটি বিষয় রয়েছে, মোট চারটি বিষয় রয়েছে। তো আমি এই চারটি বিষয়ের উপর ক্লাব করে বেশ কিছু কথা বলতে চাই। সাথীয়, আজ আমরা স্বাধীনতার 75 বৎসরে দাঁড়িয়ে রয়েছি। আর আজকের স্বাধীনতা, তথাকথিত স্বাধীনতার 75 বৎসর পর আমরা আমাদের উপর এই সমস্ত সমস্যা দেখতে পাচ্ছি। তো আজকের এই অবসরে আমি I would like to speak in my mother tongue. ᱛᱚ ᱛᱤᱦᱤᱧ 75 ᱵᱚᱪᱷᱚᱨ ᱛᱟᱭᱱᱚᱢ ᱟᱵᱚ ᱵᱚᱱ ᱧᱮᱞ ᱧᱟᱢ ᱮᱫᱟ ᱟᱵᱚ ᱪᱮᱛᱟᱱ ᱨᱮ, ᱚᱨᱛᱷᱟᱛ ᱫᱤᱥᱚᱢ ᱨᱮᱱ ᱟᱹᱫᱤᱵᱟᱹᱥᱤ ᱠᱚ ᱪᱮᱛᱟᱱ ᱨᱮ ᱡᱮ ᱱᱟᱦᱟᱪᱟᱨ ᱚᱛᱛᱟᱪᱟᱨ ᱪᱟᱞᱟᱜ ᱠᱟᱱᱟ, ᱚᱛᱷᱚᱪᱚ ᱥᱚᱝᱵᱤᱫᱷᱟᱱ ᱨᱮ ᱟᱹᱫᱤᱵᱟᱹᱥᱤ ᱠᱚ ᱞᱟᱹᱜᱤᱫ ᱥᱯᱮᱥᱟᱞ ᱯᱨᱚᱵᱷᱤᱡᱚᱱ ᱢᱮᱱᱟᱜᱼᱟ, ᱡᱟᱦᱟᱸ ᱫᱚ ᱵᱟᱵᱟ ᱥᱟᱦᱮᱵ ᱟᱢᱵᱮᱫᱠᱚᱨᱮ ᱚᱞ ᱦᱚᱴᱚ ᱟᱠᱟᱫᱟ᱾ ᱵᱟᱵᱟ ᱥᱟᱦᱮᱵ ᱟᱢᱵᱮᱫᱠᱚᱨᱟᱜ ᱚᱞ ᱦᱚᱴᱚ ᱥᱯᱮᱥᱟᱞ ᱯᱨᱚᱵᱷᱤᱡᱚᱱ ᱛᱟᱦᱮᱸ ᱛᱩᱞᱩᱡ ᱦᱚᱸ ᱥᱚᱝᱵᱤᱫᱷᱟᱱ ᱥᱟᱭᱤᱰ ᱠᱟᱛᱮ, ᱥᱟᱭᱤᱰ ᱨᱮ ᱫᱚᱦᱚ ᱠᱟᱛᱮ, ᱱᱤᱛᱚ ᱱᱚᱛᱩᱱ ᱠᱟᱹᱱᱩᱱ ᱵᱮᱱᱟᱣ ᱠᱟᱛᱮ ᱟᱹᱫᱤᱵᱟᱹᱥᱤ ᱠᱚ ᱢᱚᱦᱚᱨ ᱢᱮᱴᱟᱣ ᱠᱚ ᱞᱟᱹᱜᱤᱫ ᱮᱵᱚᱝ ᱥᱚᱨᱵᱚᱯᱚᱨᱤ ᱟᱹᱫᱤᱵᱟᱹᱥᱤ ᱠᱚᱣᱟᱜ ᱚᱥᱛᱤᱛᱛᱚ ᱪᱟᱵᱟᱭ ᱞᱟᱹᱜᱤᱫ ᱠᱚ ᱠᱩᱨᱩᱢᱩᱴᱩ ᱟᱠᱟᱫᱟ᱾ ᱛᱤᱦᱤᱧ ᱯᱩᱨᱟᱹ ᱵᱷᱟᱨᱚᱛᱵᱚᱨᱥᱚ ᱨᱮ ᱯᱨᱟᱭ 30ᱴᱤ ᱨᱟᱡᱽᱡᱚ ᱨᱮ ᱟᱹᱫᱤᱵᱟᱹᱥᱤ ᱢᱮᱱᱟᱜ ᱠᱚᱣᱟ᱾ ᱟᱨ ᱚᱱᱟ 30ᱴᱤ ᱨᱟᱡᱽᱡᱚ ᱨᱮᱱᱟᱜ ᱟᱹᱫᱤᱵᱟᱹᱥᱤ ᱥᱟᱶ ᱥᱟᱶᱛᱮ ᱡᱟᱦᱟᱸ ᱠᱚ ᱥᱚᱝᱵᱤᱫᱷᱟᱱ ᱢᱟᱨᱯᱷᱚᱛ ᱛᱮ 5 ᱟᱨ 6 ᱥᱤᱰᱩᱞ ᱚᱱᱛᱚᱨᱵᱷᱩᱠᱛᱚ ᱛᱟᱦᱮᱸ ᱠᱟᱱᱟ, ᱛᱤᱦᱤᱧ ᱚᱱᱟ ᱠᱚ 5 ᱮᱵᱚᱝ 6 ᱥᱤᱰᱩᱞ ᱚᱱᱛᱚᱨᱵᱷᱩᱠᱛᱚ ᱡᱟᱭᱜᱟ ᱨᱮᱦᱚᱸ 1996 ᱥᱟᱞ ᱨᱮᱱᱟᱜ ᱱᱟᱣᱟ ᱟᱭᱤᱱ ᱵᱮᱱᱟᱣ ᱠᱟᱛᱮ PESA Act, Panchayat Extension to Scheduled Area, ᱚᱱᱟ 1996 ᱨᱮᱱᱟᱜ ᱯᱮᱥᱟ ᱮᱠᱴ ᱵᱮᱱᱟᱣ ᱠᱟᱛᱮ ᱚᱱᱟ ᱠᱚ ᱡᱟᱭᱜᱟ ᱨᱮᱱᱟᱜ ᱟᱹᱫᱤᱵᱟᱹᱥᱤᱭᱟᱜ ᱡᱮ ᱥᱯᱮᱥᱟᱞ ᱨᱟᱭᱤᱴ, ᱚᱱᱟ ᱠᱚ ᱯᱨᱚᱵᱷᱟᱵᱽᱦᱤᱱ ᱫᱟ ᱚᱱᱟ ᱠᱚᱨᱮ ᱱᱤᱨᱵᱟᱪᱚᱱ ᱢᱟᱫᱽᱫᱷᱚᱢ ᱛᱮ 5 ᱮᱵᱚᱝ 6 ᱥᱤᱰᱩᱞ ᱡᱟᱭᱜᱟ ᱨᱮ ᱠᱟᱨᱡᱚᱠᱨᱚᱢ ᱪᱟᱞᱟᱜ ᱠᱟᱱᱟ᱾ ᱛᱟᱦᱞᱮ ᱡᱟᱦᱟᱸ ᱟᱹᱫᱤᱵᱟᱹᱥᱤ ᱠᱚᱣᱟᱜ ᱥᱯᱮᱥᱟᱞ ᱵᱮᱵᱚᱥᱛᱷᱟ ᱛᱟᱦᱮᱸ ᱠᱟᱱ 5 ᱥᱤᱰᱩᱞ ᱛᱮᱦᱮᱛ, 5 ᱥᱤᱰᱩᱞ ᱛᱮᱦᱮᱛ ᱡᱮ ᱚᱴᱳᱱᱚᱢᱟᱥ ᱢᱤᱫᱴᱮᱱ ᱥᱟᱭᱛᱛᱚ ᱥᱟᱥᱚᱱ ᱨᱮᱱᱟᱜ ᱵᱮᱵᱚᱥᱛᱷᱟ ᱛᱟᱦᱮᱸ ᱠᱟᱱ ᱛᱟᱠᱚ, ᱚᱴᱳᱱᱚᱢᱟᱥ ᱮᱰᱢᱤᱱᱤᱥᱴᱨᱮᱴᱤᱵᱷ ᱡᱮ ᱵᱮᱵᱚᱥᱛᱷᱟ ᱛᱟᱦᱮᱸ ᱠᱟᱱ ᱛᱟᱠᱚ, ᱚᱱᱟ ᱚᱴᱳᱱᱚᱢᱟᱥ ᱮᱰᱢᱤᱱᱤᱥᱴᱨᱮᱴᱤᱵᱷ ᱵᱮᱵᱚᱥᱛᱷᱟ ᱯᱮᱥᱟ ᱮᱠᱴ ᱢᱟᱫᱽᱫᱷᱚᱢ ᱛᱮ 1996 ᱥᱟᱞ ᱯᱚᱨ ᱠᱷᱚᱱ ᱯᱨᱚᱵᱷᱟᱵᱽᱦᱤᱱ ᱠᱟᱱᱟ᱾ ᱛᱮᱦᱮᱧ ᱵᱷᱟᱨᱚᱛᱵᱚᱨᱥᱚ ᱨᱮᱱᱟᱜ ᱥᱚᱢᱚᱥᱛᱚ ᱵᱩᱫᱽᱫᱷᱤᱡᱤᱵᱤ ᱴᱷᱮᱱ ᱟᱯᱤᱞᱤᱧ ᱫᱚᱦᱚᱭᱟ, ᱵᱷᱟᱨᱚᱛᱵᱚᱨᱥᱚ ᱨᱮᱱᱟᱜ 5 ᱮᱵᱚᱝ 6 ᱥᱤᱰᱩᱞ, ᱡᱮᱴᱟ ᱵᱷᱟᱨᱚᱛ ᱨᱮᱱᱟᱜ ᱯᱨᱮᱥᱤᱰᱮᱱᱴ ᱫᱟᱨᱟᱭ ᱚᱞᱨᱮᱰᱤ ᱰᱤᱠᱞᱮᱭᱟᱨᱰ, ᱚᱱᱟ ᱠᱚᱨᱮ ᱦᱚᱸ Panchayat Extension to Scheduled Area ᱠᱤ ᱛᱮᱦᱮᱛ ᱱᱤᱨᱵᱟᱪᱚᱱ ᱯᱨᱚᱠᱨᱤᱭᱟ ᱪᱟᱞᱟᱜ ᱠᱟᱱᱟ, ᱡᱟᱦᱟᱸ ᱫᱚ ᱥᱚᱝᱵᱤᱫᱷᱟᱱ ᱨᱮᱱᱟᱜ ᱜᱷᱳᱨ ᱩᱞᱞᱚᱝᱜᱷᱚᱱ ᱦᱩᱭᱩᱜ ᱠᱟᱱᱟ᱾ ᱥᱚᱝᱵᱤᱫᱷᱟᱱ ᱨᱮᱱᱟᱜ ᱜᱷᱳᱨ ᱩᱞᱞᱚᱝᱜᱷᱚᱱ ᱦᱩᱭᱩᱜ ᱠᱟᱱᱟ᱾ ᱠᱤᱥᱤ ᱥᱟᱞᱟ ᱵᱟᱯ ᱠᱟ ᱦᱤᱢᱢᱚᱛ ᱵᱟᱝ ᱛᱟᱦᱮᱸ ᱠᱟᱱ ᱛᱟᱠᱚᱣᱟ ᱥᱚᱝᱵᱤᱫᱷᱟᱱ ᱩᱞᱞᱚᱝᱜᱷᱚᱱ ᱠᱟᱛᱮ ᱚᱱᱟ ᱠᱚ 5 ᱮᱵᱚᱝ 6 ᱥᱤᱰᱩᱞ ᱮᱨᱤᱭᱟ ᱨᱮ Panchayat Extension to Scheduled Area ᱨᱮᱱᱟᱜ ᱠᱟᱹᱱᱩᱱ ᱠᱚ ᱞᱟᱹᱜᱩᱭᱟ᱾ ᱠᱤᱱᱛᱩ ᱫᱩᱠ ᱨᱮᱱᱟᱜ ᱵᱤᱥᱚᱭ, ᱚᱱᱟ ᱥᱟᱶᱛᱮ ᱛᱤᱦᱤᱧ ᱡᱮ ᱪᱚᱨᱪᱟ ᱨᱮᱱᱟᱜ ᱵᱤᱥᱚᱭ ᱢᱮᱱᱟᱜ ᱱᱚᱰᱮ, ᱡᱮ ᱨᱤᱭᱮᱞ ᱨᱤᱯᱨᱮᱡᱮᱱᱴᱮᱴᱤᱵᱷ ᱨᱮᱱᱟᱜ ᱚᱵᱷᱟᱵ ᱠᱟᱨᱚᱱ ᱛᱮ ᱟᱵᱚ ᱠᱚᱨᱮᱱ ᱟᱹᱫᱤᱵᱟᱹᱥᱤ ᱠᱚᱨᱮᱱ ᱨᱤᱭᱮᱞ ᱨᱤᱯᱨᱮᱡᱮᱱᱴᱮᱥᱚᱱ ᱵᱟᱝ ᱛᱟᱦᱮᱱ ᱠᱷᱟᱹᱛᱤᱨ ᱱᱚᱣᱟ ᱠᱚ ᱜᱷᱚᱴᱚᱱᱟ ᱜᱷᱚᱴᱟᱜ ᱠᱟᱱᱟ᱾ ᱛᱮᱦᱮᱧ ᱟᱵᱚ ᱠᱚ ᱟᱹᱫᱤᱵᱟᱹᱥᱤ ᱨᱮᱱ ᱡᱮ ᱯᱨᱚᱛᱤᱱᱤᱫᱷᱤ ᱵᱤᱫᱷᱟᱱ ᱥᱚᱵᱷᱟ, ᱞᱳᱠ ᱥᱚᱵᱷᱟ ᱨᱮᱠᱚ ᱪᱟᱞᱟᱜ ᱠᱟᱱ, ᱱᱩᱠᱩ ᱠᱚ ᱱᱚᱜᱼᱚᱭ ᱡᱮ ᱱᱚᱜᱼᱚᱱᱟ ᱥᱚᱢᱚᱥᱥᱟ ᱦᱩᱭᱮᱱ ᱟᱭᱤᱱ ᱢᱟᱨᱯᱷᱚᱛ, 1996 ᱥᱟᱞ ᱨᱮ ᱡᱮ ᱟᱭᱤᱱ ᱠᱚ ᱯᱟᱥ ᱠᱮᱫ, ᱚᱱᱟ ᱥᱚᱝᱥᱚᱫ ᱨᱮᱱᱟᱜ ᱨᱮᱭᱟᱲ ᱚᱲᱟᱜ ᱨᱮ ᱫᱩᱲᱩᱵ ᱠᱟᱛᱮ, ᱞᱳᱠᱥᱚᱵᱷᱟ, ᱨᱟᱡᱽᱡᱚᱥᱚᱵᱷᱟ ᱨᱮ, ᱛᱟᱨᱯᱚᱨ ᱨᱟᱥᱴᱨᱚᱯᱚᱛᱤ ᱤᱥᱩ ᱠᱮᱫᱟ᱾ ᱛᱚ ᱚᱠᱚᱭ ᱵᱚᱫᱢᱟᱥ, ᱚᱠᱚᱭ ᱦᱟᱨᱟᱢᱡᱟᱫᱟ ᱤᱱ ᱦᱤᱞᱳᱜ ᱞᱳᱠᱥᱚᱵᱷᱟ ᱨᱮ ᱵᱤᱞ ᱠᱚ ᱯᱟᱥ ᱞᱮᱫ, ᱩᱱᱠᱩᱣᱟᱜ ᱱᱤᱱᱟᱹᱜ ᱜᱟᱱ ᱢᱤᱱᱤᱢᱟᱢ ᱱᱚᱞᱮᱡᱽ ᱵᱟᱹᱱᱩᱜᱼᱟ? ᱥᱟᱞᱟ 5 ᱟᱨ 6 ᱥᱤᱰᱩᱞ ᱨᱮ ᱯᱚᱧᱪᱟᱭᱮᱛ ᱮᱠᱥᱴᱮᱱᱥᱚᱱ ᱴᱩ ᱥᱤᱰᱩᱞ ᱮᱨᱤᱭᱟ ᱞᱟᱜᱟᱫᱟ᱾ ᱥᱟᱞᱟ ᱛᱤᱱᱟᱹᱜ ᱱᱟᱞᱟᱭᱮᱠ ᱦᱩᱭ ᱞᱮᱱ ᱠᱷᱟᱱ ᱱᱚᱣᱟ ᱠᱚ ᱠᱟᱹᱢᱤ ᱦᱩᱭᱩᱜᱼᱟ? ᱛᱤᱱᱟᱹᱜ ᱜᱟᱱ ᱱᱟᱞᱟᱭᱮᱠ ᱦᱩᱭ ᱞᱮᱱ ᱠᱷᱟᱱ ᱱᱚᱣᱟ ᱠᱚ ᱠᱟᱹᱢᱤ ᱥᱚᱢᱵᱷᱚᱵᱟ? 5 ᱟᱨ 6 ᱥᱤᱰᱩᱞ ᱞᱮᱠᱟᱱᱟᱜ ᱡᱟᱭᱜᱟ ᱨᱮ ᱯᱮᱥᱟ ᱮᱠᱴ ᱪᱟᱞᱟᱜ ᱠᱟᱱᱟ᱾ ᱟᱹᱰᱤ ᱫᱩᱠ ᱠᱤ ᱵᱟᱛ᱾ ᱚᱱᱟ ᱥᱟᱞᱟᱜ ᱛᱮ ᱤᱧ ᱱᱤᱭᱟᱹᱧ ᱢᱮᱱᱟ, ᱥᱚᱝᱵᱤᱫᱷᱟᱱ ᱠᱤ ᱢᱟᱨᱯᱷᱚᱛ, ᱵᱷᱟᱨᱚᱛᱵᱚᱨᱥᱚ ᱨᱮᱱᱟᱜ ᱠᱚᱱᱥᱴᱤᱴᱤᱭᱩᱥᱚᱱ ᱢᱟᱨᱯᱷᱚᱛ ᱯᱚᱥᱪᱤᱢ ᱵᱚᱝᱜᱚ 5 ᱥᱤᱰᱩᱞ ᱚᱱᱛᱚᱨᱵᱷᱩᱠᱛᱚ ᱞᱮᱠᱟᱱ ᱡᱟᱭᱜᱟ ᱠᱟᱱᱟ᱾ ᱢᱮᱱᱠᱷᱟᱱ ᱛᱚᱛᱷᱟᱠᱚᱛᱷᱤᱛᱚ ᱥᱟᱫᱷᱤᱱᱚᱛᱟ 75 ᱵᱚᱪᱷᱚᱨ ᱨᱮᱦᱚᱸ ᱛᱤᱦᱤᱧ ᱯᱚᱥᱪᱤᱢ ᱵᱚᱝᱜᱚ 5 ᱥᱤᱰᱩᱞ ᱮᱨᱤᱭᱟ ᱛᱮ ᱵᱟᱝ ᱠᱚ ᱜᱷᱳᱥᱚᱱᱟ ᱟᱠᱟᱫᱟ᱾ 5 ᱥᱤᱰᱩᱞ ᱮᱨᱤᱭᱟ ᱚᱠᱚᱭ ᱜᱷᱳᱥᱚᱱᱟ ᱫᱟᱲᱮᱭᱟᱜᱼᱟ? ᱨᱟᱡᱽᱡᱚᱯᱟᱞ᱾ ᱨᱟᱡᱽᱡᱚᱯᱟᱞ ᱱᱚᱰᱮᱱᱟᱜ ᱫᱚᱞᱤᱞ, ᱫᱚᱥᱛᱟᱵᱮᱡ, ᱥᱟᱨᱵᱷᱮ, ᱥᱚᱢᱤᱠᱠᱷᱟ ᱠᱟᱛᱮ ᱨᱟᱥᱴᱨᱚᱯᱚᱛᱤᱭ ᱠᱩᱞᱤᱭᱟ᱾ ᱥᱟᱞᱟ ᱛᱤᱦᱤᱧ 14ᱛᱚᱢᱚ ᱨᱟᱥᱴᱨᱚᱯᱚᱛᱤ, 15ᱛᱚᱢᱚ ᱨᱟᱥᱴᱨᱚᱯᱚᱛᱤ ᱦᱩᱭᱱᱟ, 14 ᱡᱚᱱ ᱠᱚ ᱪᱟᱞᱟᱣᱱᱟ, ᱛᱟᱨ ᱢᱟᱱᱮ 14 ᱡᱚᱱ ᱨᱟᱥᱴᱨᱚᱯᱚᱛᱤᱭᱟᱜ ᱱᱚᱡᱚᱨ ᱜᱮ ᱵᱟᱹᱱᱩᱜ ᱛᱟᱠᱚᱣᱟ ᱡᱮ ᱚᱠᱟ ᱠᱚ ᱡᱟᱭᱜᱟ ᱥᱮᱰᱩᱞᱰ ᱮᱨᱤᱭᱟ ᱠᱟᱱᱟ, ᱥᱮᱰᱩᱞᱰ ᱮᱨᱤᱭᱟ ᱨᱮᱱᱟᱜ ᱢᱚᱨᱡᱟᱫᱟ ᱮᱢ ᱦᱩᱭᱩᱜᱼᱟ᱾ ᱚᱱᱟ ᱠᱚ 15-15 ᱡᱚᱱᱟᱜ ᱨᱟᱥᱴᱨᱚᱯᱚᱛᱤ ᱠᱟᱛᱷᱟᱭ ᱫᱤᱥᱚᱢ ᱨᱮᱱ 1 ᱱᱚᱢᱵᱚᱨ ᱱᱟᱜᱚᱨᱤᱠ ᱠᱟᱱᱟ ᱠᱚ᱾ ᱥᱟᱞᱟ 1 ᱱᱚᱢᱵᱚᱨ ᱱᱟᱜᱚᱨᱤᱠᱟᱜ ᱠᱷᱮᱭᱟᱞ ᱵᱟᱹᱱᱩᱜ ᱛᱟᱠᱚᱣᱟ, ᱦᱩᱸᱥ ᱵᱟᱹᱱᱩᱜ ᱛᱟᱠᱚᱣᱟ᱾ 1 ᱱᱚᱢᱵᱚᱨ ᱱᱟᱜᱚᱨᱤᱠᱟᱜ ᱡᱟᱦᱟᱸ ᱦᱩᱸᱥ ᱵᱟᱹᱱᱩᱜᱼᱟ, ᱚᱠᱟ ᱠᱚ ᱮᱨᱤᱭᱟ ᱫᱚ ᱥᱮᱰᱩᱞᱰ ᱮᱨᱤᱭᱟ ᱦᱩᱭᱩᱜ ᱞᱟᱹᱠᱛᱤ ᱠᱟᱱᱟ᱾ ᱛᱤᱦᱤᱧ ᱯᱚᱥᱪᱤᱢ ᱵᱟᱝᱞᱟ ᱨᱮ 1 ᱠᱟᱨᱳᱲ ᱟᱥᱯᱟᱥ ᱟᱹᱫᱤᱵᱟᱹᱥᱤ ᱢᱮᱱᱟᱜ ᱠᱚᱣᱟ᱾ 1 ᱠᱟᱨᱳᱲ ᱟᱥᱯᱟᱥ ᱟᱹᱫᱤᱵᱟᱹᱥᱤ ᱛᱟᱦᱮᱱ ᱨᱮᱦᱚᱸ ᱯᱚᱥᱪᱤᱢ ᱵᱚᱝᱜᱚ 5 ᱥᱮᱰᱩᱞ ᱨᱮᱱᱟᱜ ᱢᱚᱨᱡᱟᱫᱟ ᱛᱤᱦᱤᱧ ᱫᱷᱟᱹᱵᱤᱡ ᱦᱚᱸ ᱵᱟᱭ ᱧᱟᱢ ᱟᱠᱟᱫᱟ᱾ ᱚᱱᱟ ᱠᱷᱚᱱ ᱦᱚᱸ ᱟᱹᱰᱤ ᱞᱟᱡᱟᱯᱟᱲᱟ ᱨᱮᱱᱟᱜ ᱵᱤᱥᱚᱭ, ᱟᱯᱮ ᱵᱟᱰᱟᱭ ᱠᱟᱛᱮ ᱯᱮ ᱦᱟᱦᱟᱲᱟᱜᱼᱟ᱾ ᱚᱱᱟ ᱵᱤᱥᱚᱭ ᱫᱚ ᱦᱩᱭᱩᱜ ᱠᱟᱱᱟ ᱯᱚᱥᱪᱤᱢ ᱵᱟᱝᱞᱟ ᱨᱮᱱ ᱥᱚᱨᱠᱟᱨ TAC ᱛᱮᱭᱟᱨ ᱠᱟᱫᱟ᱾ TAC ᱫᱚ ᱪᱮᱫ ᱠᱟᱱᱟ? Tribal advisory council. ᱥᱟᱞᱟ ᱴᱨᱟᱭᱵᱟᱞ ᱮᱰᱵᱟᱭᱡᱟᱨᱤ ᱠᱟᱣᱩᱱᱥᱤᱞ ᱚᱠᱟ ᱠᱷᱚᱱ ᱛᱮᱭᱟᱨ ᱦᱩᱭᱩᱜᱼᱟ? ᱵᱟᱹᱧ ᱵᱟᱲᱟᱭᱟ᱾ ᱥᱟᱞᱟ ᱫᱤᱥᱚᱢ ᱨᱮᱱ ᱪᱟᱪᱞᱟᱣ ᱠᱚ, ᱢᱩᱠᱷᱭᱚᱢᱚᱱᱛᱨᱤ ᱠᱚ ᱥᱮ ᱨᱟᱡᱽᱡᱚᱯᱟᱞ ᱠᱚ ᱟᱠᱚᱣᱟᱜ ᱢᱚᱱᱢᱟᱱᱤ ᱛᱟᱹᱨᱤᱠᱟ ᱛᱮᱠᱚ ᱠᱚᱨᱟᱣ ᱮᱫᱟ᱾ साला नालायकी भी हद होनी चाहिए, हद से भी ज्यादा नालायकी करते हो। नालायकी में भी हद होनी चाहिए, हद से भी ज्यादा नालायकी करते हैं। और वो कौन करते हैं? देश की CM, PM वो लोग करते हैं। अल्लू गल्लू नहीं करते, देश के CM, PM करते हैं। ᱛᱚ ᱯᱚᱥᱪᱤᱢ ᱵᱟᱝᱞᱟ ᱨᱮ TAC ᱠᱚ ᱛᱮᱭᱟᱨ ᱠᱮᱫᱟ᱾ TAC ᱨᱮ ᱥᱚᱝᱵᱤᱫᱷᱟᱱ ᱪᱮᱫ ᱢᱮᱱᱫᱟ? TAC ᱛᱮᱭᱟᱨ ᱞᱮᱱᱠᱷᱟᱱ 1/3 ᱢᱮᱢᱵᱟᱨ ᱠᱚ ᱵᱤᱫᱷᱟᱱ ᱥᱚᱵᱷᱟ ᱨᱮᱱ ᱥᱚᱫᱚᱥᱥᱚ ᱠᱚ ᱛᱟᱦᱮᱱᱟ ᱟᱨ ᱵᱟᱹᱠᱤ ᱞᱮᱥ ᱫᱮᱱ ᱚᱱᱟ 20 ᱡᱚᱱ ᱨᱮᱱᱟᱜ, 20 ᱡᱚᱱ ᱨᱮᱱᱟᱜ ᱦᱩᱭᱩᱜᱼᱟ᱾ 20 ᱡᱚᱱ ᱵᱷᱤᱛᱨᱤ ᱨᱮ ᱥᱚᱢᱟᱵᱮᱛ ᱛᱟᱦᱮᱱᱟ ᱴᱨᱟᱭᱵᱟᱞ ᱮᱰᱵᱷᱟᱭᱡᱟᱨᱤ ᱠᱟᱣᱩᱱᱥᱤᱞ, ᱚᱱᱟᱨᱮ 1/3 ᱢᱮᱢᱵᱟᱨ ᱵᱤᱫᱷᱟᱱ ᱥᱚᱵᱷᱟ ᱨᱮᱱ ᱠᱚ ᱛᱟᱦᱮᱱᱟ, ᱵᱟᱹᱠᱤ ᱫᱤᱥᱚᱢ ᱨᱮᱱ ᱱᱟᱭ ᱯᱚᱧᱪᱟᱭᱮᱛ ᱚᱱᱛᱚᱨᱜᱚᱛᱚ ᱡᱮ ᱯᱨᱚᱛᱤᱱᱤᱫᱷᱤ ᱦᱮᱱᱟᱜ ᱠᱚᱣᱟ ᱥᱚᱢᱟᱡᱽ ᱨᱮᱱ, ᱱᱩᱠᱩ ᱢᱟᱫᱽᱫᱷᱚᱢ ᱛᱮ ᱚᱱᱟ 20 ᱡᱚᱱ ᱠᱳᱴᱟ ᱯᱩᱨᱚᱱ ᱦᱩᱭᱩᱜᱼᱟ᱾ ᱠᱤᱱᱛᱩ ᱯᱚᱥᱪᱤᱢ ᱵᱟᱝᱞᱟ ᱨᱮ ᱯᱟᱸᱪ ᱥᱤᱰᱩᱞ ᱚᱱᱛᱚᱨᱵᱷᱩᱠᱛᱚ ᱵᱟᱝ ᱠᱟᱛᱮ ᱜᱮ TAC ᱠᱚ ᱛᱮᱭᱟᱨ ᱠᱮᱫᱟ᱾ ᱵᱷᱟᱞᱮ ᱠᱟᱛᱷᱟ᱾ ᱛᱚ ᱚᱱᱟ TAC ᱨᱮᱱ ᱚᱠᱚᱭ ᱠᱚ ᱛᱟᱦᱮᱱᱟ ᱪᱮᱭᱟᱨᱢᱮᱱ? ᱟᱹᱫᱤᱵᱟᱹᱥᱤ ᱵᱷᱤᱛᱨᱤ ᱨᱮ ᱡᱟᱦᱟᱸᱭ ᱢᱮᱱᱟᱜ ᱠᱚ ᱢᱮᱢᱵᱟᱨ, ᱞᱮᱡᱤᱥᱞᱮᱴᱤᱵᱷ ᱨᱮᱱ ᱢᱮᱢᱵᱟᱨ, ᱵᱤᱫᱷᱟᱱ ᱥᱚᱵᱷᱟ ᱨᱮᱱ ᱢᱮᱢᱵᱟᱨ, ᱩᱱᱠᱩ ᱚᱱᱟ ᱨᱮᱱ ᱪᱮᱭᱟᱨᱢᱮᱱ ᱠᱚ ᱛᱟᱦᱮᱱᱟ᱾ ᱠᱤᱱᱛᱩ ᱯᱚᱥᱪᱤᱢ ᱵᱟᱝᱞᱟ ᱨᱮᱱᱟᱜ TAC ᱨᱮᱱ ᱪᱮᱭᱟᱨᱢᱮᱱ ᱯᱮ ᱵᱟᱲᱟᱭᱟ ᱚᱠᱚᱭ ᱠᱟᱱᱟ? ᱢᱚᱢᱚᱛᱟ ᱵᱮᱱᱟᱨᱡᱤ᱾ ᱯᱚᱥᱪᱤᱢ ᱵᱟᱝᱞᱟ ᱨᱮᱱᱟᱜ TMC ᱨᱮ ᱡᱟᱦᱟᱸᱭ ᱠᱟᱱᱟᱭ, TAC ᱨᱮ ᱢᱚᱢᱚᱛᱟ ᱵᱮᱱᱟᱨᱡᱤ ᱠᱟᱱᱟᱭ᱾ ᱚᱛᱷᱚᱪᱚ ᱥᱚᱝᱵᱤᱫᱷᱟᱱ ᱨᱮ ᱚᱞ ᱢᱮᱱᱟᱜᱼᱟ, TAC ᱫᱚ ᱚᱴᱳᱱᱚᱢᱟᱥ ᱵᱚᱰᱤ ᱠᱟᱱᱟ᱾ TAC ᱚᱠᱟᱭ ᱯᱷᱟᱭᱥᱟᱞᱟᱭᱟ, ᱚᱱᱟ ᱫᱚ ᱨᱟᱡᱽᱡᱚ ᱥᱚᱨᱠᱟᱨ, ᱠᱮᱱᱫᱨᱚ ᱥᱚᱨᱠᱟᱨ ᱦᱚᱸ ᱵᱟᱛᱟᱣ ᱞᱟᱜᱟᱣ ᱮᱭᱟ᱾ ᱟᱨ ᱛᱤᱦᱤᱧ TAC, ᱯᱩᱨᱟᱹ TAC ᱥᱚᱨᱠᱟᱨᱟᱜ ᱠᱚᱱᱴᱨᱳᱞ ᱨᱮ᱾ ᱧᱮᱞ ᱛᱟᱢ ᱪᱮᱫ ᱞᱮᱠᱟ ᱥᱤᱥᱴᱮᱢ ᱪᱟᱞᱟᱜ ᱠᱟᱱᱟ, ᱫᱤᱥᱚᱢ ᱨᱮᱱᱟᱜ ᱥᱤᱥᱴᱮᱢ ᱪᱮᱫ ᱞᱮᱠᱟ ᱪᱟᱞᱟᱜ ᱠᱟᱱᱟ᱾ TAC ᱚᱠᱟᱭ ᱱᱤᱨᱱᱚᱭᱟ, ᱚᱱᱟ ᱱᱤᱨᱱᱚᱭ ᱫᱚ ᱨᱟᱡᱽᱡᱚ ᱥᱚᱨᱠᱟᱨ, ᱠᱮᱱᱫᱨᱚ ᱥᱚᱨᱠᱟᱨ ᱦᱚᱸ ᱵᱟᱛᱟᱣ ᱞᱟᱜᱟᱣ ᱮᱭᱟ᱾ ᱠᱤᱱᱛᱩ ᱯᱚᱥᱪᱤᱢ ᱵᱟᱝᱞᱟ ᱨᱮᱱᱟᱜ ᱡᱮ TAC, tribal ᱮᱰᱵᱷᱟᱭᱡᱟᱨᱤ ᱠᱟᱣᱩᱱᱥᱤᱞ, ᱚᱱᱟ ᱯᱚᱥᱪᱤᱢ ᱵᱚᱝᱜᱚ ᱥᱚᱨᱠᱟᱨ ᱨᱮᱱᱟᱜ ᱱᱤᱭᱚᱱᱛᱨᱚᱱ ᱨᱮ ᱦᱮᱱᱟᱜᱼᱟ᱾ ᱥᱟᱞᱟ ᱛᱤᱱᱟᱹᱜ ᱦᱟᱦᱟᱲᱟ ᱠᱟᱛᱷᱟ, ᱛᱤᱱᱟᱹᱜ ᱫᱩᱠ ᱨᱮᱱᱟᱜ ᱠᱟᱛᱷᱟ᱾ ᱛᱚ ᱱᱚᱣᱟ ᱡᱟᱦᱟᱸ ᱯᱚᱥᱪᱤᱢ ᱵᱟᱝᱞᱟ ᱨᱮᱱᱟᱜ TAC ᱠᱚ ᱛᱮᱭᱟᱨ ᱠᱟᱜ, ᱴᱨᱟᱭᱵᱟᱞ ᱮᱰᱵᱷᱟᱭᱡᱟᱨᱤ ᱠᱟᱣᱩᱱᱥᱤᱞ, ᱚᱱᱟ ᱠᱚᱱᱥᱴᱤᱴᱤᱭᱩᱥᱚᱱ ᱢᱟᱨᱯᱷᱮᱛ ᱫᱚ ᱵᱟᱝ ᱠᱟᱱᱟ᱾ ᱥᱴᱮᱴᱩᱴᱟᱨᱤ ᱡᱮᱴᱟ ᱠᱚ ᱢᱮᱛᱟᱜ ᱠᱟᱱᱟ, ᱥᱴᱮᱴᱩᱴ ᱠᱚᱱᱥᱴᱤᱴᱤᱭᱩᱥᱚᱱᱟᱞ ᱞᱮᱝᱜᱩᱭᱮᱡᱽ ᱠᱟᱱᱟ, ᱥᱴᱮᱴᱩᱴᱟᱨᱤ TAC ᱫᱚ ᱵᱟᱝ ᱠᱟᱱᱟ᱾ ᱯᱚᱥᱪᱤᱢ ᱵᱟᱝᱞᱟ ᱨᱮᱱ ᱟᱹᱫᱤᱵᱟᱹᱥᱤ ᱨᱮᱱ ᱵᱩᱫᱽᱫᱷᱤᱡᱤᱵᱤ ᱠᱚ ᱩᱱᱠᱩᱣᱟᱜ ᱫᱤᱢᱟᱜᱽ ᱥᱤᱵᱟᱹᱲᱤ ᱞᱟᱹᱜᱤᱫ, ᱩᱱᱠᱩ ᱨᱟᱲᱮᱡ ᱠᱚ ᱞᱟᱹᱜᱤᱫ, ᱴᱷᱟᱱᱰᱟ ᱠᱚ ᱞᱟᱹᱜᱤᱫ᱾ ᱛᱚ ᱱᱚᱣᱟ ᱯᱚᱥᱪᱤᱢ ᱵᱟᱝᱞᱟ ᱨᱮ TAC ᱛᱮᱭᱟᱨᱮᱱ, ᱯᱚᱥᱪᱤᱢ ᱵᱟᱝᱞᱟ ᱨᱮᱱ ᱵᱤᱥᱮᱥ ᱠᱟᱭᱛᱮ ᱡᱮᱦᱮᱛᱩ ᱟᱹᱫᱤᱵᱟᱹᱥᱤ ᱢᱮᱴᱟᱨ ᱠᱟᱱᱟ ᱱᱚᱣᱟ, ᱛᱚ ᱟᱹᱫᱤᱵᱟᱹᱥᱤ ᱨᱮᱱ ᱵᱩᱫᱽᱫᱷᱤᱡᱤᱵᱤ ᱴᱷᱮᱱ ᱤᱧ ᱟᱯᱤᱞ ᱤᱧ ᱫᱚᱦᱚᱭᱟ ᱡᱮ ᱠᱚᱱᱥᱴᱤᱴᱤᱭᱩᱥᱚᱱ ᱫᱚ ᱟᱵᱚᱨᱮᱱ ᱟᱹᱫᱤᱵᱟᱹᱥᱤ ᱨᱮᱱ ᱵᱩᱫᱽᱫᱷᱤᱡᱤᱵᱤ ᱠᱚᱫᱚ ᱪᱮᱫ ᱵᱟᱠᱚ ᱧᱮᱞ ᱟᱠᱟᱫᱟ? ᱠᱚᱱᱥᱴᱤᱴᱤᱭᱩᱥᱚᱱ ᱫᱚᱠᱚ ᱯᱟᱲᱦᱟᱣ ᱠᱟᱫᱟ ᱥᱮ ᱵᱟᱝ? ᱡᱩᱫᱤ ᱵᱟᱠᱚ ᱧᱮᱞ ᱠᱟᱜ ᱠᱷᱟᱱ, ᱛᱟᱦᱞᱮ ᱠᱚᱱᱥᱴᱤᱴᱤᱭᱩᱥᱚᱱ ᱠᱤᱨᱤᱧ ᱠᱟᱛᱮ ᱯᱟᱲᱦᱟᱣ ᱛᱟᱵᱚᱱ ᱯᱮ᱾ ᱟᱨ ᱠᱚᱱᱥᱴᱤᱴᱤᱭᱩᱥᱚᱱ ᱢᱟᱨᱯᱷᱚᱛ ᱡᱚᱠᱷᱚᱱ ᱟᱵᱚᱣᱟᱜ ᱴᱤᱮᱥᱤ ᱵᱟᱝ ᱛᱟᱦᱮᱱᱟ, ᱚᱱᱟ ᱴᱤᱮᱥᱤ ᱨᱮᱱᱟᱜ ᱠᱳᱱᱳ ᱢᱚᱨᱡᱟᱫᱟ ᱜᱮ ᱵᱟᱝ ᱛᱟᱦᱮᱱᱟ᱾ ᱚᱱᱟ ᱴᱤᱮᱥᱤ ᱫᱚ ᱟᱵᱚᱣᱟᱜ ᱞᱟᱦᱟᱱᱛᱤ ᱟᱨ ᱵᱷᱟᱹᱞᱟᱹᱭ ᱨᱮᱱᱟᱜ ᱰᱟᱦᱟᱨ ᱫᱚ ᱵᱟᱭ ᱯᱷᱟᱭᱞᱟᱣ ᱫᱟᱲᱮᱭᱟᱜᱼᱟ᱾ ᱛᱚ ᱚᱱᱟ ᱠᱷᱟᱹᱛᱤᱨ ᱛᱮ ᱤᱧ ᱯᱚᱥᱪᱤᱢ ᱵᱟᱝᱞᱟ ᱨᱮᱱ ᱟᱹᱫᱤᱵᱟᱹᱥᱤ ᱨᱮᱱ ᱟᱹᱜᱩᱣᱟᱹ ᱠᱚᱴᱷᱮᱱ ᱤᱧ ᱟᱨᱫᱟᱥ ᱤᱧ ᱫᱚᱦᱚᱭᱮᱫᱟ, ᱦᱚᱭ ᱥᱚᱝᱵᱤᱫᱷᱟᱱ ᱵᱟᱝ ᱯᱮ ᱵᱟᱲᱟᱭ ᱠᱷᱟᱡ ᱥᱚᱝᱵᱤᱫᱷᱟᱱ ᱯᱟᱲᱦᱟᱣ ᱛᱟᱵᱚᱱ ᱯᱮ, ᱟᱨ ᱥᱚᱝᱵᱤᱫᱷᱟᱱ ᱠᱤ ᱢᱟᱨᱯᱷᱚᱛ ᱴᱤᱮᱥᱤ ᱡᱟᱛᱮ ᱛᱮᱭᱟᱨᱚᱜ ᱢᱟ, ᱚᱱᱟ ᱢᱟᱲᱟᱝ ᱨᱮ ᱯᱚᱧᱪᱚᱢ ᱥᱤᱰᱩᱞ ᱱᱚᱣᱟ ᱰᱤᱠᱞᱮᱭᱟᱨᱚᱜ ᱢᱟ, ᱱᱚᱣᱟ ᱵᱟᱠᱷᱨᱟ ᱟᱣᱟᱡᱽ ᱞᱟᱜᱟᱣ ᱞᱟᱜᱟᱜᱼᱟ᱾ ᱯᱚᱥᱪᱤᱢ ᱵᱟᱝᱞᱟ ᱨᱮᱱ ᱡᱟᱦᱟᱸᱭ ᱛᱟᱦᱮᱸ ᱠᱟᱱ ᱜᱚᱵᱷᱚᱨᱱᱚᱨ, 5 ᱵᱚᱪᱷᱚᱨ ᱥᱟᱞᱟ ᱢᱮᱫ ᱵᱟᱝ ᱯᱷᱩᱴᱟᱹᱣ ᱞᱮᱱ ᱛᱟᱭᱟ, ᱛᱮᱦᱮᱧ ᱩᱱᱤ ᱜᱮ ᱵᱷᱟᱭᱤᱥ ᱯᱨᱮᱥᱤᱰᱮᱱᱴ ᱮ ᱦᱩᱭ ᱠᱟᱱᱟ᱾ ᱛᱚ ᱚᱠᱚᱭ 5 ᱵᱚᱪᱷᱚᱨ ᱫᱷᱚᱨᱮ ᱱᱚᱰᱮ ᱴᱤᱮᱥᱤ ᱨᱮᱱᱟᱜ ᱪᱮᱫ ᱞᱮᱠᱟ ᱯᱨᱚᱠᱨᱤᱭᱟ ᱱᱚᱣᱟ ᱵᱟᱭ ᱠᱚᱨᱟᱣ ᱫᱟᱲᱮᱭᱟᱜᱼᱟ, ᱵᱚᱱ ᱜᱩᱱᱟᱹᱱ ᱫᱟᱲᱮᱭᱟᱜ ᱠᱟᱱᱟ, ᱦᱟᱸᱰᱮ ᱠᱚᱨᱟᱣᱟ᱾ ᱛᱟᱦᱞᱮ ᱱᱚᱜᱼᱚᱭ ᱡᱮ ᱟᱹᱫᱤᱵᱟᱹᱥᱤ ᱠᱚ ᱮᱲᱮ ᱠᱚ ᱞᱮᱱᱟ, ᱟᱹᱫᱤᱵᱟᱹᱥᱤ ᱠᱚ ᱡᱮ ᱵᱩᱞᱟᱹᱣ ᱠᱟᱛᱮ ᱫᱚᱦᱚ ᱠᱚ ᱨᱮᱱᱟᱜ ᱪᱮᱫ ᱞᱮᱠᱟᱱ ᱯᱨᱚᱠᱨᱤᱭᱟ ᱪᱟᱞᱟᱜ ᱠᱟᱱᱟ, ᱟᱨ ᱵᱚᱞᱮ ᱠᱚ ᱢᱮᱱᱫᱟ ᱟᱹᱫᱤᱵᱟᱹᱥᱤ ᱠᱚ ᱩᱱᱱᱚᱭᱚᱱ, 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 ᱩᱱᱱᱚᱭᱚᱱ ᱜᱷᱚᱲᱟᱨ ᱜᱷᱟᱱᱴᱟ ᱦᱩᱭᱩᱜᱼᱟ᱾ ᱡᱚᱛᱚᱠᱷᱚᱱ ᱯᱚᱨᱡᱚᱱᱛᱚ ᱨᱤᱭᱮᱞ ᱨᱤᱯᱨᱮᱡᱮᱱᱴᱮᱴᱤᱵᱷ ᱵᱟᱵᱚᱱ ᱱᱤᱨᱢᱟᱱ ᱫᱟᱲᱮᱭᱟᱠᱚᱣᱟ, ᱛᱚᱛᱚᱠᱷᱚᱱ ᱯᱚᱨᱡᱚᱱᱛᱚ ᱠᱤᱱᱛᱩ ᱟᱹᱫᱤᱵᱟᱹᱥᱤᱭᱟᱜ ᱥᱚᱢᱚᱥᱥᱟ ᱨᱮᱱᱟᱜ ᱥᱚᱢᱟᱫᱷᱟᱱ ᱵᱟᱝ ᱦᱩᱭᱩᱜᱼᱟ᱾ ᱨᱤᱭᱮᱞ ᱨᱤᱯᱨᱮᱡᱮᱱᱴᱮᱴᱤᱵᱷ ᱨᱮᱱᱟᱜ ᱢᱤᱫᱴᱮᱱ ᱠᱟᱹᱴᱤᱡ ᱩᱫᱟᱦᱚᱨᱚᱱ ᱤᱧ ᱞᱟᱹᱭᱫᱟ᱾ ᱟᱢᱮᱨᱤᱠᱟ ᱨᱮᱱᱟᱜ ᱨᱟᱥᱴᱨᱚᱯᱚᱛᱤ ᱱᱤᱨᱵᱟᱪᱚᱱ ᱡᱩᱫᱤ ᱡᱟᱦᱟᱸᱭ ᱠᱚ ᱧᱮᱞ ᱠᱟᱜ ᱛᱟᱵᱚᱱ ᱠᱷᱟᱡ ᱥᱮ ᱠᱚ ᱵᱟᱲᱟᱭ ᱛᱟᱵᱚᱱ ᱠᱷᱟᱡ, ᱛᱮᱦᱮᱧ ᱱᱚᱰᱮ ᱩᱯᱚᱥᱛᱷᱤᱛ ᱦᱚᱲ ᱥᱮ ᱱᱚᱣᱟ ᱤᱱᱴᱟᱨᱱᱮᱴ ᱢᱟᱫᱽᱫᱷᱚᱢ ᱛᱮ, ᱯᱷᱮᱥᱵᱩᱠ ᱢᱟᱫᱽᱫᱷᱚᱢ ᱛᱮ ᱡᱟᱦᱟᱸᱭ ᱫᱮᱥ ᱵᱤᱫᱮᱥ ᱨᱮᱱ ᱵᱩᱫᱽᱫᱷᱤᱡᱤᱵᱤ ᱠᱚᱠᱚ ᱧᱮᱞᱮᱫ ᱠᱟᱱ, ᱛᱚ ᱟᱢᱮᱨᱤᱠᱟ ᱨᱮ ᱡᱮ ᱨᱟᱥᱴᱨᱚᱯᱚᱛᱤ ᱨᱮᱱᱟᱜ ᱱᱤᱨᱵᱟᱪᱚᱱ ᱦᱩᱭᱩᱜᱼᱟ, ᱴᱷᱤᱠ ᱚᱱᱮ ᱚᱱᱠᱟᱱᱟᱜ ᱯᱨᱚᱠᱨᱤᱭᱟ ᱫᱚᱠᱚ ᱢᱮᱛᱟᱜ ᱠᱟᱱᱟ ᱨᱤᱭᱮᱞ ᱨᱤᱯᱨᱮᱡᱮᱱᱴᱮᱴᱤᱵᱷ ᱨᱮᱱᱟᱜ ᱢᱮᱴᱟᱨ ᱠᱟᱱᱟ᱾ ᱚᱱᱟ ᱫᱚ ᱡᱟᱦᱟᱸ ᱫᱚ ᱵᱟᱵᱟ ᱥᱟᱦᱮᱵᱽ ᱚᱱᱟᱭ ᱢᱮᱱ ᱞᱮᱫᱟ ᱡᱮ ᱨᱤᱭᱮᱞ ᱨᱤᱯᱨᱮᱡᱮᱱᱴᱮᱴᱤᱵᱷ ᱫᱚ ᱪᱮᱫ ᱠᱚ ᱪᱤᱠᱟᱹᱭᱟ? ᱨᱤᱭᱮᱞ ᱨᱤᱯᱨᱮᱡᱮᱱᱴᱮᱴᱤᱵᱷ ᱫᱚ ᱡᱚᱵᱟᱵᱫᱮᱦᱤ ᱡᱚᱱᱚᱜᱚᱱ ᱴᱷᱮᱱ ᱠᱚ ᱛᱟᱦᱮᱱᱟ, ᱡᱚᱱᱚᱜᱚᱱ ᱴᱷᱮᱱ ᱡᱚᱵᱟᱵᱫᱮᱦᱤ ᱛᱟᱦᱮᱱ ᱛᱟᱠᱚᱣᱟ᱾ ᱠᱤᱱᱛᱩ ᱵᱚᱨᱛᱚᱢᱟᱱ ᱨᱮᱱ ᱨᱤᱯᱨᱮᱡᱮᱱᱴᱮᱴᱤᱵᱷ ᱚᱠᱚᱭ ᱴᱷᱮᱱ? ᱯᱟᱨᱴᱤ ᱴᱷᱮᱱ ᱡᱚᱵᱟᱵᱫᱮᱦᱤ, ᱡᱚᱱᱚᱜᱚᱱ ᱥᱚᱸᱜᱮ ᱠᱳᱱᱳ ᱞᱮᱱᱟ ᱫᱮᱱᱟ ᱵᱟᱹᱱᱩᱜ, ᱯᱟᱨᱴᱤ ᱴᱷᱮᱱ ᱡᱚᱵᱟᱵᱫᱮᱦᱤ᱾ ᱟᱢᱮᱨᱤᱠᱟ ᱨᱮᱱᱟᱜ ᱨᱟᱥᱴᱨᱚᱯᱚᱛᱤ ᱨᱮᱱᱟᱜ ᱱᱤᱨᱵᱟᱪᱚᱱ ᱨᱮᱱᱟᱜ ᱡᱮ ᱯᱨᱚᱠᱨᱤᱭᱟ, ᱯᱨᱚᱛᱷᱚᱢ ᱯᱨᱟᱭᱢᱟᱨᱤ ᱞᱮᱵᱮᱞ ᱨᱮ ᱡᱚᱱᱚᱜᱚᱱ ᱠᱚ ᱥᱤᱞᱮᱠᱥᱚᱱ ᱠᱚᱣᱟ ᱡᱮ ᱚᱠᱚᱭ ᱱᱚᱣᱟ ᱠᱚᱨᱮᱱ ᱠᱮᱱᱰᱤᱰᱮᱴ ᱠᱚ ᱛᱮᱭᱟᱨᱚᱜᱼᱟ, ᱮᱵᱚᱝ ᱚᱱᱟ ᱠᱮᱱᱰᱤᱰᱮᱴ ᱨᱮᱱᱟᱜ ᱛᱮᱭᱟᱨ ᱨᱮᱱᱟᱜ ᱯᱨᱚᱠᱨᱤᱭᱟ ᱢᱤᱫᱴᱮᱱ ᱠᱳᱴᱟ ᱥᱤᱥᱴᱮᱢ ᱠᱚ ᱢᱮᱛᱟᱜᱼᱟ᱾ ᱚᱱᱟ ᱠᱳᱴᱟ ᱡᱚᱠᱷᱚᱱ ᱜᱮ ᱩᱱᱠᱩ ᱠᱮᱱᱰᱤᱰᱮᱴ ᱠᱚ ᱯᱩᱨᱚᱱᱟ, ᱛᱟᱨᱯᱚᱨᱮ ᱜᱮ ᱚᱱᱟ ᱮᱞᱤᱡᱤᱵᱮᱞᱚᱜᱼᱟ᱾ ᱠᱤᱱᱛᱩ ᱛᱟᱨᱯᱚᱨᱮ ᱯᱚᱨᱚᱵᱚᱨᱛᱤ ᱫᱚ ᱤᱞᱮᱠᱥᱚᱱ ᱯᱨᱚᱥᱮᱥ᱾ ᱛᱚ ᱱᱚᱰᱮᱱᱟᱜ ᱡᱟᱦᱟᱸ ᱨᱤᱭᱮᱞ ᱨᱤᱯᱨᱮᱡᱮᱱᱴᱮᱥᱚᱱ ᱨᱮᱱᱟᱜ ᱡᱮ ᱥᱤᱫᱽᱫᱷᱟᱱᱛᱚ, ᱚᱱᱟ ᱨᱤᱭᱮᱞ ᱨᱤᱯᱨᱮᱡᱮᱱᱴ ᱨᱮᱱᱟᱜ ᱥᱤᱫᱽᱫᱷᱟᱱᱛᱚ ᱯᱟᱨᱴᱤ ᱥᱚᱢᱯᱩᱨᱱᱚᱭ ᱱᱤᱭᱚᱱᱛᱨᱚᱱ ᱠᱟᱫᱟ᱾ ᱡᱟᱨ ᱡᱚᱱᱱᱚ ᱱᱩᱠᱩ ᱯᱨᱚᱛᱤᱱᱤᱫᱷᱤ ᱠᱚ ᱡᱚᱱᱚᱜᱚᱱ ᱴᱷᱮᱡ ᱡᱚᱵᱟᱵᱫᱤᱦᱤ ᱵᱟᱝ ᱠᱟᱛᱮ ᱯᱟᱨᱴᱤ ᱴᱷᱮᱡ ᱡᱚᱵᱟᱵᱫᱤᱦᱤ ᱮᱢᱚᱜ ᱞᱟᱜᱟᱣ ᱠᱚ ᱠᱟᱱᱟ᱾ ᱯᱟᱨᱴᱤᱭᱟᱜ ᱵᱷᱟᱹᱞᱟᱹᱭ ᱨᱮᱱᱟᱜ ᱠᱚ ᱠᱟᱹᱢᱤᱭᱮᱫᱟ, ᱡᱚᱱᱚᱜᱚᱱ ᱨᱮᱱᱟᱜ ᱵᱷᱟᱹᱞᱟᱹᱭ ᱵᱟᱠᱚ ᱠᱟᱹᱢᱤᱭᱮᱫᱟ᱾ ᱢᱮᱱᱠᱷᱟᱱ ᱟᱞᱴᱤᱢᱮᱴ ᱯᱟᱣᱟᱨ ᱫᱚ ᱠᱤᱱᱛᱩ ᱵᱟᱝ ᱥᱩᱯᱨᱤᱢ ᱠᱳᱨᱴ ᱴᱷᱮᱡ ᱦᱮᱱᱟᱜᱼᱟ, ᱵᱟᱝ ᱦᱟᱭ ᱠᱳᱨᱴ ᱴᱷᱮᱡ ᱦᱮᱱᱟᱜᱼᱟ, ᱵᱟᱝ ᱢᱩᱠᱷᱭᱚᱢᱚᱱᱛᱨᱤ ᱴᱷᱮᱡ ᱦᱮᱱᱟᱜᱼᱟ, ᱵᱟᱝ ᱯᱨᱚᱫᱷᱟᱱ ᱢᱚᱱᱛᱨᱤ, ᱵᱟᱝ ᱨᱟᱥᱴᱨᱚᱯᱚᱛᱤ ᱴᱷᱮᱡ ᱦᱮᱱᱟᱜᱼᱟ᱾ ᱟᱞᱴᱤᱢᱮᱴ ᱯᱟᱣᱟᱨ ᱫᱚ ᱠᱤᱱᱛᱩ ᱡᱚᱱᱚᱜᱚᱱ ᱴᱷᱮᱡ ᱦᱮᱱᱟᱜᱼᱟ, ᱱᱟᱜᱚᱨᱤᱠ ᱴᱷᱮᱡ ᱦᱮᱱᱟᱜᱼᱟ᱾ ᱟᱞᱴᱤᱢᱮᱴ ᱯᱟᱣᱟᱨ ᱫᱚ ᱡᱚᱱᱚᱜᱚᱱ ᱴᱷᱮᱡ ᱦᱮᱱᱟᱜᱼᱟ, ᱱᱟᱜᱚᱨᱤᱠ ᱴᱷᱮᱡ ᱦᱮᱱᱟᱜᱼᱟ, ᱠᱤᱱᱛᱩ ᱟᱞᱴᱤᱢᱮᱴ ᱯᱟᱣᱟᱨ ᱡᱚᱱᱚᱜᱚᱱ ᱥᱮ ᱱᱟᱜᱚᱨᱤᱠ ᱤᱥᱛᱮᱢᱟᱞ ᱨᱮᱱᱟᱜ ᱥᱟᱞᱟ ᱵᱟᱠᱚ ᱵᱟᱲᱟᱭᱟ᱾ ᱦᱮᱸ, ᱱᱤᱭᱟᱹ ᱠᱟᱱᱟ ᱢᱤᱫᱴᱮᱱ ᱞᱟᱹᱴᱩ ᱥᱚᱢᱚᱥᱥᱟ᱾ ᱛᱤᱦᱤᱧ 75 ᱵᱚᱪᱷᱚᱨ ᱦᱩᱭᱱᱟ, ᱟᱵᱚ ᱪᱮᱛᱟᱱ ᱨᱮ ᱱᱤᱱᱟᱹᱜ ᱜᱟᱱ ᱱᱟᱦᱟᱪᱟᱨ, ᱚᱛᱛᱟᱪᱟᱨ, ᱱᱤᱛᱛᱚ ᱱᱚᱛᱩᱱ ᱠᱟᱹᱱᱩᱱ ᱠᱚ ᱛᱮᱭᱟᱨ ᱤᱫᱤᱭᱮᱫᱟ, ᱟᱵᱚ ᱪᱩᱯᱪᱟᱯ ᱜᱮᱭᱟᱵᱚᱱ᱾ ᱛᱚ ᱟᱵᱚ ᱪᱮᱫ ᱠᱚᱨᱟᱣ ᱨᱮᱱᱟᱜ ᱫᱚᱨᱠᱟᱨ ᱱᱤᱭᱟᱹ ᱯᱚᱨᱤᱥᱛᱷᱤᱛᱤ ᱨᱮ? ᱛᱚ ᱱᱚᱣᱟ ᱯᱨᱚᱥᱚᱝᱜᱮ ᱤᱧ ᱱᱟᱣᱟ ᱛᱮ ᱤᱧᱟᱹᱜ ᱥᱤᱫᱽᱫᱷᱟᱱᱛᱚ ᱵᱟᱹᱧ ᱞᱟᱹᱭᱟ᱾ ᱫᱤᱥᱚᱢ ᱨᱮ ᱡᱮ ᱠᱚᱭᱮᱠᱴᱤ ᱜᱩᱨᱩᱛᱛᱚᱯᱩᱨᱱᱚ ᱜᱷᱚᱴᱚᱱᱟ ᱜᱷᱚᱴᱟᱣ ᱞᱮᱱᱟ, ᱚᱱᱟ ᱨᱮᱱᱟᱜ ᱢᱟᱛᱨᱚ ᱢᱤᱫᱴᱮᱡ ᱩᱫᱟᱦᱚᱨᱚᱱ ᱤᱧ ᱞᱟᱹᱭᱟ᱾ ᱯᱷᱚᱨᱟᱥᱤ ᱵᱤᱯᱞᱚᱵ ᱨᱮᱱᱟᱜ ᱚᱠᱚᱭ ᱠᱚ ᱯᱟᱲᱦᱟᱣ ᱠᱟᱫᱟ, ᱩᱱᱠᱩ ᱠᱚ ᱵᱟᱲᱟᱭ ᱛᱟᱵᱚᱱᱟ ᱯᱷᱚᱨᱟᱥᱤ ᱵᱤᱯᱞᱚᱵ ᱨᱮᱱᱟᱜ ᱤᱛᱤᱦᱟᱥ, ᱯᱷᱨᱟᱱᱥ ᱨᱮᱱᱟᱜ᱾ ᱛᱚ ᱯᱷᱨᱟᱱᱥ ᱨᱮᱱ ᱡᱚᱱᱚᱜᱚᱱ ᱢᱤᱫ ᱥᱚᱢᱚᱭ ᱡᱟᱨ ᱛᱚᱱᱛᱨᱚ ᱫᱟᱨᱟ ᱚᱸᱰᱮᱱ ᱠᱚ ᱥᱳᱥᱚᱱ, ᱵᱚᱧᱪᱚᱱᱟ, ᱱᱤᱯᱤᱲᱚᱱ, ᱚᱛᱛᱟᱪᱟᱨ ᱡᱚᱨᱡᱚᱨᱤᱛ ᱪᱟᱵᱟᱣ ᱠᱟᱱ ᱛᱟᱦᱮᱱᱟ ᱠᱚ᱾ ᱱᱚᱣᱟ ᱯᱨᱚᱛᱛᱮᱠᱮ ᱯᱷᱚᱨᱟᱥᱤ ᱵᱤᱯᱞᱚᱵ ᱡᱟᱦᱟᱸᱭ ᱠᱚ ᱯᱟᱲᱦᱟᱣ ᱠᱟᱫᱟ ᱩᱱᱠᱩ ᱠᱚ ᱵᱟᱲᱟᱭᱟ᱾ ᱤᱧ ᱨᱤᱢᱟᱭᱤᱱᱰ ᱞᱟᱹᱜᱤᱫ ᱟᱨ ᱢᱤᱫ ᱫᱚᱢ ᱤᱧ ᱞᱟᱹᱭᱫᱟ᱾ ᱛᱚ ᱚᱸᱰᱮᱱ ᱠᱚ ᱡᱚᱱᱚᱜᱚᱱ ᱡᱚᱠᱷᱚᱱ ᱡᱟᱨᱟᱜ ᱚᱸᱰᱮᱱᱤᱡ ᱡᱟᱦᱟᱸᱭ, ᱡᱮᱢᱚᱱ ᱱᱚᱰᱮᱱ ᱯᱨᱚᱫᱷᱟᱱ ᱢᱚᱱᱛᱨᱤ ᱚᱸᱰᱮ ᱫᱚ ᱡᱟᱨ ᱠᱟᱱᱟ᱾ ᱛᱚ ᱚᱸᱰᱮ ᱡᱟᱨ ᱛᱚᱱᱛᱨᱚ ᱫᱟᱨᱟ ᱡᱮ ᱥᱳᱥᱚᱱ, ᱵᱚᱧᱪᱚᱱᱟ, ᱨᱚᱰᱚᱡ ᱠᱚᱪᱞᱚᱱ ᱪᱟᱞᱟᱜ ᱠᱟᱱᱟ, ᱱᱚᱣᱟ ᱠᱚ ᱞᱟᱹᱜᱤᱫ, ᱱᱚᱣᱟ ᱠᱚ ᱠᱷᱚᱡ ᱢᱩᱠᱛᱤ ᱧᱟᱢ ᱞᱟᱹᱜᱤᱫ ᱡᱟᱨᱢᱟᱱ ᱡᱚᱱᱚᱜᱚᱱ ᱪᱮᱫ ᱠᱚ ᱞᱟᱹᱭᱟ? ᱡᱟᱨᱢᱟᱱ ᱨᱮᱱ ᱡᱚᱱᱚᱜᱚᱱ ᱟᱵᱚ ᱞᱮᱠᱟ ᱟᱹᱞᱩ ᱜᱟᱹᱞᱩ ᱱᱟᱹᱛᱩ ᱜᱮᱨᱟ ᱫᱚ ᱵᱟᱝ ᱠᱟᱱᱟ, ᱥᱚᱪᱮᱛᱚᱱ ᱜᱮᱭᱟ ᱠᱚ, ᱱᱤᱭᱟᱹ ᱢᱟᱱᱟᱣ ᱞᱟᱜᱟᱜᱼᱟ᱾ ᱛᱚᱵᱮ ᱛᱚ 18 ᱥᱚᱛᱟᱵᱫᱤ ᱨᱮ ᱚᱸᱰᱮᱱᱟᱜ ᱠᱨᱟᱱᱛᱤ ᱫᱚ ᱦᱩᱭ ᱞᱮᱱᱟ, ᱟᱨ ᱱᱚᱰᱮ ᱥᱟᱞᱟ 2022 ᱨᱮᱱᱟᱜ ᱯᱚᱨ ᱨᱮᱦᱚᱸ ᱠᱨᱟᱱᱛᱤ ᱨᱮᱱᱟᱜ ᱧᱩᱛᱩᱢ ᱜᱮ ᱵᱟᱹᱱᱩᱜᱼᱟ᱾ ᱠᱨᱟᱱᱛᱤ ᱫᱚ ᱫᱩᱨ ᱠᱤ ᱵᱟᱛ, ᱧᱩᱛᱩᱢ ᱛᱟᱠ ᱵᱟᱹᱱᱩᱜᱼᱟ᱾ ᱛᱚ ᱩᱱᱠᱩ ᱥᱚᱢᱚᱥᱛᱚ ᱡᱚᱱᱚᱜᱚᱱ ᱚᱱᱟ ᱥᱚᱢᱚᱥᱥᱟ ᱠᱚ ᱢᱚᱠᱟᱵᱮᱞᱟᱭ ᱞᱟᱹᱜᱤᱫ ᱯᱷᱨᱟᱱᱥ ᱨᱮᱱᱟᱜ ᱴᱮᱱᱤᱥ ᱠᱳᱨᱴ ᱨᱮᱠᱚ ᱡᱟᱣᱨᱟ ᱞᱮᱱᱟ᱾ ᱯᱷᱨᱟᱱᱥ ᱯᱷᱨᱟᱱᱥ ᱨᱮᱱᱟᱜ ᱴᱮᱱᱤᱥ ᱠᱳᱨᱴ ᱨᱮ ᱡᱟᱣᱨᱟ ᱠᱟᱛᱮ ᱥᱤᱫᱽᱫᱷᱟᱱᱛᱚ ᱠᱚ ᱦᱟᱛᱟᱣ ᱠᱮᱫᱟ ᱡᱮ ᱱᱚᱣᱟ ᱥᱚᱢᱚᱥᱥᱟ ᱚᱠᱟ ᱠᱷᱚᱱ ᱩᱛᱯᱚᱱᱱᱚᱜ ᱠᱟᱱᱟ᱾ ᱥᱚᱢᱚᱥᱥᱟ ᱩᱛᱯᱚᱱᱱᱚᱜ ᱠᱟᱱᱟ ᱨᱟᱡᱟᱣᱟᱜ ᱢᱚᱪᱟ ᱠᱷᱚᱱ, ᱚᱨᱛᱷᱟᱛ ᱨᱟᱡᱟᱣᱟᱜ ᱚᱠᱟᱴᱟᱜ ᱢᱮᱱᱫᱟ ᱚᱱᱟᱜᱮ ᱠᱟᱹᱱᱩᱱ, ᱚᱱᱟᱜᱮ ᱵᱚᱞᱚᱵᱚᱛᱚᱜ ᱠᱟᱱᱟ, ᱚᱱᱟᱜᱮ ᱞᱟᱹᱜᱩᱜ ᱠᱟᱱᱟ᱾ ᱛᱟᱦᱞᱮ ᱱᱚᱣᱟ ᱠᱟᱹᱱᱩᱱ ᱡᱩᱫᱤ ᱵᱚᱱᱫᱚᱭ ᱠᱷᱟᱡ ᱨᱟᱡᱟ ᱵᱚᱱᱫᱚᱭ᱾ ᱛᱟᱨᱯᱚᱨᱮ ᱴᱮᱱᱤᱥ ᱠᱳᱨᱴ ᱨᱮ ᱥᱚᱢᱚᱵᱮᱛᱚ ᱦᱚᱲ, ᱥᱚᱢᱚᱥᱛᱚ ᱞᱟᱠᱷᱚ ᱞᱟᱠᱷᱚ ᱠᱨᱳᱲ ᱠᱨᱳᱲ ᱡᱚᱱᱚᱜᱚᱱ ᱨᱟᱡᱽᱯᱨᱟᱥᱟᱫ ᱥᱮᱫ ᱠᱚ ᱪᱟᱞᱟᱣ ᱮᱱᱟ᱾ ᱨᱟᱡᱽᱯᱨᱟᱥᱟᱫ ᱨᱟᱡᱟ ᱥᱤᱝᱦᱟᱥᱚᱱ ᱨᱮ ᱫᱩᱲᱩᱵ ᱠᱟᱱ ᱛᱟᱦᱮᱱᱟ, ᱠᱚᱞᱟᱨ ᱨᱮᱠᱚ ᱥᱟᱵ ᱠᱮᱫᱮᱭᱟ, ᱠᱚᱞᱟᱨ ᱨᱮ ᱥᱟᱵ ᱠᱟᱛᱮ ᱨᱟᱡᱽᱯᱨᱟᱥᱟᱫ ᱠᱷᱚᱱ ᱠᱚ ᱩᱰᱩᱠ ᱠᱮᱫᱮᱭᱟ᱾ ᱯᱷᱨᱟᱱᱥ ᱨᱮᱱᱟᱜ ᱢᱤᱫ ᱫᱷᱚᱨᱚᱱ ᱢᱚᱴᱟ ᱢᱚᱴᱟ ᱢᱟᱫ ᱦᱮᱱᱟᱜᱼᱟ, ᱚᱱᱟ ᱢᱟᱫ ᱨᱮᱠᱚ ᱜᱩᱛᱩ ᱟᱫᱮᱭᱟ᱾ ᱚᱠᱟ ᱴᱷᱮᱡ ᱠᱚ ᱜᱩᱛᱩ ᱠᱚᱣᱟ, ᱟᱯᱮ ᱚᱱᱟ ᱟᱱᱫᱟᱡᱟ ᱞᱟᱜᱟᱣ ᱯᱮ, ᱚᱱᱟ ᱢᱟᱭᱤᱠ ᱛᱮ ᱞᱟᱹᱭ ᱨᱮᱱᱟᱜ ᱡᱟᱹᱨᱩᱲ ᱵᱟᱹᱱᱩᱜᱼᱟ᱾ ᱯᱷᱨᱟᱱᱥ ᱨᱮ ᱢᱟᱫ ᱨᱮᱠᱚ ᱜᱩᱛᱩ ᱠᱮᱫᱮᱭᱟ, ᱜᱩᱛᱩ ᱠᱟᱛᱮ ᱥᱟᱞᱟ ᱜᱚᱴᱟ ᱠᱚ ᱟᱥᱮᱱ ᱵᱟᱲᱟ᱾ ᱛᱚ ᱯᱷᱨᱟᱱᱥ ᱨᱮᱱ ᱡᱚᱱᱚᱜᱚᱱ ᱡᱚᱠᱷᱚᱱ ᱯᱷᱨᱟᱱᱥ ᱨᱮᱱ ᱥᱚᱠᱛᱤᱥᱟᱞᱤ ᱨᱟᱡᱟ ᱠᱚ ᱚᱱᱠᱟ ᱫᱟᱲᱮᱭᱟᱜᱼᱟ ᱡᱮ ᱟᱵᱚ ᱟᱹᱫᱤᱵᱟᱹᱥᱤ ᱵᱟᱝᱵᱚᱱ ᱠᱚᱨᱟᱣ ᱫᱟᱲᱮᱭᱟᱜᱼᱟ, ᱵᱟᱝᱵᱚᱱ ᱠᱚᱨᱟᱣ ᱫᱟᱲᱮᱭᱟᱜᱼᱟ, ᱟᱵᱚ ᱠᱚᱨᱟᱣ ᱞᱟᱹᱜᱤᱫ ᱫᱚ ᱤᱪᱪᱷᱟ ᱵᱟᱹᱱᱩᱜ ᱛᱟᱹᱞᱤᱧᱟ ᱤᱧᱟᱹᱜ ᱦᱚᱸ, ᱢᱮᱱᱠᱷᱟᱱ ᱫᱤᱥᱚᱢ ᱨᱮᱱᱟᱜ ᱯᱚᱨᱤᱥᱛᱷᱤᱛᱤ ᱜᱮ ᱟᱵᱚ ᱠᱚᱨᱟᱣ ᱞᱟᱹᱜᱤᱫ ᱢᱚᱡᱽᱵᱩᱨ ᱵᱚᱱᱟ, ᱱᱚᱣᱟ ᱟᱵᱚ ᱵᱟᱲᱟᱭ ᱞᱟᱜᱟᱣ ᱵᱚᱱᱟ᱾ ᱟᱵᱚ ᱠᱚᱱᱥᱴᱤᱴᱤᱭᱩᱥᱚᱱ ᱨᱮᱱᱟᱜ ᱵᱟᱨᱦᱮ ᱪᱟᱞᱟᱜ ᱞᱟᱹᱜᱤᱫ ᱤᱧ ᱦᱚᱸ ᱥᱚᱠ ᱫᱚ ᱵᱟᱹᱱᱩᱜ ᱛᱤᱧᱟᱹ, ᱢᱮᱱᱠᱷᱟᱱ ᱫᱤᱥᱚᱢ ᱨᱮᱱᱟᱜ ᱯᱚᱨᱤᱥᱛᱷᱤᱛᱤ ᱡᱩᱫᱤ ᱫᱮᱣᱟᱞ ᱴᱷᱮᱥᱮ ᱠᱟᱛᱮ ᱦᱚᱸ ᱫᱮᱣᱟᱞ ᱨᱮ ᱴᱷᱟᱥᱟᱣ ᱯᱟᱨᱚᱢ ᱢᱮᱭᱟ, ᱛᱟᱦᱞᱮ ᱱᱤᱝᱠᱟᱱ ᱯᱚᱨᱤᱥᱛᱷᱤᱛᱤ ᱫᱚ ᱯᱷᱨᱟᱱᱥ ᱨᱮᱱᱟᱜ ᱠᱟᱨᱡᱚᱠᱨᱚᱢ ᱦᱚᱸ ᱚᱱᱩᱥᱚᱨᱚᱱ ᱨᱮᱱᱟᱜ ᱟᱵᱚᱥᱭᱚᱠᱛᱟ ᱦᱮᱱᱟᱜᱼᱟ᱾ ᱠᱤᱱᱛᱩ ᱫᱩᱠ ᱨᱮᱱᱟᱜ ᱵᱤᱥᱚᱭ, ᱟᱵᱚᱨᱮᱱ ᱵᱩᱫᱽᱫᱷᱤᱡᱤᱵᱤ ᱠᱚ TAC, PAC ᱯᱷᱟᱞᱱᱟ ᱛᱩᱥᱠᱟᱹ ᱛᱮᱭᱟᱨ ᱠᱟᱛᱮ ᱴᱷᱟᱱᱰᱟ ᱜᱚᱫ ᱠᱟᱜ ᱠᱟᱱᱟ᱾ ᱟᱵᱚᱨᱮᱱ ᱵᱩᱫᱽᱫᱷᱤᱡᱤᱵᱤ ᱠᱚ ᱢᱮᱱᱫᱟ, "ᱟᱨᱮ ᱵᱟᱝ, TAC ᱛᱮᱭᱟᱨ ᱠᱮᱫᱟ, TAC ᱛᱮᱭᱟᱨ ᱠᱮᱫᱟ᱾" ᱟᱨᱮ TAC ᱛᱮᱭᱟᱨ ᱠᱮᱫᱟ, TAC ᱨᱮᱱᱟᱜ ᱠᱟᱹᱱᱩᱱ ᱤᱧ ᱦᱚᱸ ᱵᱩᱡᱷᱟᱹᱣᱟᱹᱧ ᱠᱟᱱᱟ᱾ ᱚᱠᱚᱭ ᱫᱤᱥᱚᱢ ᱨᱮᱱᱟᱜ ᱠᱟᱹᱱᱩᱱ ᱪᱮᱛᱟᱱ ᱨᱮ ᱫᱚᱠᱷᱚᱞ ᱵᱟᱠᱚ ᱫᱚᱦᱚᱭᱟ, ᱱᱩᱠᱩ ᱠᱚ ᱞᱟᱹᱭᱟ TAC ᱛᱮᱭᱟᱨ ᱠᱮᱫᱟ ᱢᱚᱢᱚᱛᱟ ᱵᱮᱱᱟᱨᱡᱤ᱾ ᱢᱚᱢᱚᱛᱟ ᱵᱮᱱᱟᱨᱡᱤ ᱟᱡ ᱵᱟᱵᱟ ᱥᱚᱢᱯᱚᱛᱤ ᱠᱟᱱᱟ TAC ᱫᱚ? ᱚᱴᱳᱱᱚᱢᱟᱥ ᱵᱚᱰᱤ ᱠᱟᱱᱟ, ᱠᱚᱱᱥᱴᱤᱴᱤᱭᱩᱥᱚᱱ ᱠᱤ ᱢᱟᱨᱯᱷᱚᱛ ᱚᱴᱳᱱᱚᱢᱟᱥ ᱵᱚᱰᱤ ᱠᱟᱱᱟ, ᱟᱨ ᱚᱱᱟ ᱚᱴᱳᱱᱚᱢᱟᱥ ᱵᱚᱰᱤ ᱪᱮᱛᱟᱱ ᱨᱮ ᱱᱤᱭᱚᱱᱛᱨᱚᱱ ᱮ ᱫᱚᱦᱚ ᱠᱟᱫᱟ ᱢᱤᱫᱴᱮᱱ ᱵᱟᱵᱨᱤ᱾ ᱛᱤᱱᱟᱹᱜ ᱞᱟᱡᱟ ᱯᱟᱲᱟ ᱨᱮᱱᱟᱜ ᱠᱟᱛᱷᱟ᱾ ᱛᱟᱦᱞᱮ ᱯᱚᱥᱪᱤᱢ ᱵᱚᱝᱜᱚ ᱨᱮᱱ ᱡᱟᱦᱟᱸᱭ ᱵᱩᱫᱽᱫᱷᱤᱡᱤᱵᱤ ᱠᱚ ᱢᱮᱱᱟᱜ ᱠᱚ, ᱩᱱᱟᱹᱜ ᱛᱤᱱᱟᱹᱜ ᱜᱟᱱ ᱵᱩᱲᱵᱟᱠ ᱵᱚᱱ ᱦᱩᱭ ᱞᱮᱱᱠᱷᱟᱱ ᱟᱵᱚ ᱦᱚᱸᱜᱼᱚ ᱱᱚᱝᱠᱟᱱᱟᱜ ᱠᱚᱱᱥᱴᱤᱴᱤᱭᱩᱥᱚᱱᱟᱞ ᱯᱨᱚᱠᱨᱤᱭᱟ ᱪᱮᱛᱟᱱ ᱨᱮ ᱫᱷᱳᱠᱟᱵᱟᱡᱤ ᱦᱩᱭ ᱞᱮᱱᱠᱷᱟᱱ ᱪᱩᱯᱪᱟᱯ ᱵᱚᱱ ᱛᱟᱦᱮᱱᱟ᱾ ᱛᱚ ᱤᱧ ᱟᱨᱫᱟᱥ ᱛᱤᱧ ᱫᱚᱦᱚᱭᱟ ᱡᱮ ᱫᱤᱥᱚᱢ ᱨᱮᱱᱟᱜ ᱯᱚᱨᱤᱥᱛᱷᱤᱛᱤ ᱡᱚᱠᱷᱚᱱ ᱱᱤᱭᱚᱱᱛᱨᱚᱱᱦᱤᱱ ᱵᱷᱟᱵᱮ ᱵᱤᱜᱽᱲᱟᱹᱣ ᱥᱮᱫ ᱪᱟᱞᱟᱜ ᱠᱟᱱᱟ, ᱱᱚᱝᱠᱟᱱ ᱯᱚᱨᱤᱥᱛᱷᱤᱛᱤ ᱨᱮᱫᱚ ᱟᱵᱚ ᱛᱤᱸᱜᱩ ᱠᱮᱴᱮᱡᱚᱜ ᱨᱮᱜᱮ ᱞᱟᱜᱟᱣ ᱵᱚᱱᱟ᱾ ᱟᱨ ᱱᱤᱭᱟᱹ ᱠᱟᱨᱚᱱ ᱛᱮ ᱡᱩᱫᱤ ᱢᱟᱭᱟᱢ ᱡᱚᱨᱚᱭ ᱛᱮ ᱦᱩᱭᱩᱜᱼᱟ, ᱛᱟᱦᱞᱮ ᱢᱟᱭᱟᱢ ᱡᱚᱨᱚᱭ ᱞᱟᱹᱜᱤᱫ ᱦᱚᱸ ᱛᱮᱭᱟᱨ ᱵᱚᱱ ᱛᱟᱦᱮᱱᱟ, ᱮᱵᱚᱝ ᱯᱨᱚᱭᱳᱡᱚᱱᱮ ᱢᱟᱭᱟᱢ ᱡᱚᱨᱚᱭ ᱦᱚᱸ ᱞᱟᱜᱟᱜᱼᱟ, ᱛᱟᱦᱞᱮ ᱢᱟᱭᱟᱢ ᱡᱚᱨᱚᱭ ᱨᱮᱱᱟᱜ ᱦᱚᱸ ᱟᱵᱚᱥᱭᱚᱠᱛᱟ ᱛᱟᱦᱮᱱᱟ᱾ ᱚᱱᱟ ᱵᱟᱠᱷᱨᱟ ᱛᱟᱢᱟᱢ ᱫᱤᱥᱚᱢ ᱨᱮᱱ ᱢᱩᱞ ᱱᱤᱵᱟᱥᱤ ᱴᱷᱮᱱ ᱟᱯᱤᱞ ᱤᱧ ᱫᱚᱦᱚᱭᱟ, ᱟᱵᱚ ᱫᱤᱥᱚᱢ ᱡᱮᱦᱮᱛᱩ ᱟᱵᱚᱣᱟᱜ ᱠᱟᱱᱟ, ᱠᱚᱱᱥᱴᱤᱴᱤᱭᱩᱥᱚᱱ ᱮ ᱢᱮᱱᱫᱟ, DNA ᱮ ᱢᱮᱱᱫᱟ, ᱢᱩᱞ ᱱᱤᱵᱟᱥᱤᱭᱟᱜ ᱠᱟᱱᱟ, ᱛᱟᱦᱞᱮ ᱫᱤᱥᱚᱢ ᱨᱮᱱᱟᱜ ᱵᱮᱵᱚᱥᱛᱷᱟ ᱨᱩᱠᱷᱟᱹᱣ ᱫᱚᱦᱚᱭ ᱨᱮᱱᱟᱜ ᱱᱳᱭᱛᱤᱠ ᱫᱟᱭᱤᱛᱛᱚ ᱮᱵᱚᱝ ᱠᱚᱨᱛᱚᱵᱵᱚ ᱦᱚᱸ ᱟᱵᱚᱣᱟᱜ ᱠᱟᱱᱟ᱾ ᱚᱱᱟᱛᱮ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱯᱨᱚᱛᱤᱥᱴᱷᱟᱭ ᱞᱟᱹᱜᱤᱫ ᱮᱱᱤ ᱦᱟᱣ ᱠᱚᱱᱰᱤᱥᱚᱱ ᱨᱮ ᱟᱵᱚ ᱡᱷᱟᱹᱯᱤᱭᱮ ᱯᱟᱲᱟᱜ ᱞᱟᱜᱟᱣ ᱵᱚᱱᱟ, ᱮᱵᱚᱝ ᱱᱚᱣᱟ ᱠᱟᱹᱢᱤ ᱨᱮ ᱥᱚᱢᱚᱥᱛᱚ ᱟᱹᱫᱤᱵᱟᱹᱥᱤ, SC, ST, OBC, minority ᱥᱟᱞᱟᱜ ᱡᱳᱣᱛᱷᱚ ᱵᱷᱟᱵᱮ, ᱠᱚᱢᱵᱟᱭᱤᱱᱰ ᱵᱷᱟᱵᱮ ᱟᱯᱱᱟᱨᱟᱜ ᱫᱤᱥᱚᱢ ᱵᱟᱧᱪᱟᱣ ᱞᱟᱹᱜᱤᱫ, ᱟᱯᱱᱟᱨᱟᱜ ᱚᱥᱛᱤᱛᱛᱚ ᱵᱟᱧᱪᱟᱣ ᱞᱟᱹᱜᱤᱫ ᱥᱟᱛᱷ ᱮᱵᱚᱝ ᱥᱚᱦᱚᱡᱳᱜᱤᱛᱟ ᱵᱚᱱ ᱮᱢᱟ᱾ ᱱᱚᱝᱠᱟᱱᱟᱜ ᱟᱥ ᱟᱠᱟᱝᱠᱷᱟ ᱫᱚᱦᱚ ᱠᱟᱛᱮ ᱤᱧᱟᱹᱜ ᱠᱟᱹᱴᱤᱡ ᱥᱚᱢᱚᱭ ᱨᱮᱱᱟᱜ ᱜᱟᱞᱢᱟᱨᱟᱣ ᱱᱚᱰᱮ ᱜᱤᱧ ᱛᱷᱩᱠᱩᱢ ᱫᱚᱦᱚ ᱠᱟᱜ ᱠᱟᱱᱟ᱾ ᱥᱟᱱᱟᱢ ᱠᱚ ᱟᱭᱢᱟ ᱟᱭᱢᱟ ᱥᱟᱨᱦᱟᱣ᱾ ᱡᱚᱭ ᱟᱹᱫᱤᱵᱟᱹᱥᱤ, ᱡᱚᱭ ᱢᱩᱞ ᱱᱤᱵᱟᱥᱤ᱾